ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱛᱮᱦᱮᱧᱟᱜ ᱠᱟᱛᱷᱟ᱾ ᱛᱮᱦᱮᱧ ᱫᱚ ᱠᱟᱱᱟ ᱤᱝᱨᱮᱡᱤ ᱱᱚᱵᱷᱮᱢᱵᱚᱨ ᱪᱟᱸᱫᱚ ᱨᱮᱭᱟᱜ 26 ᱢᱟᱹᱦᱤᱛ᱾ ᱡᱟᱣ ᱥᱮᱨᱢᱟ ᱞᱮᱠᱟ ᱛᱮᱦᱮᱧ ᱦᱚᱸ ᱟᱵᱚ ᱵᱷᱟᱨᱚᱛ ᱫᱤᱥᱚᱢ ᱨᱮ ᱠᱚᱱᱥᱴᱤᱴᱤᱭᱩᱥᱚᱱ ᱢᱟᱦᱟ ᱢᱮᱱᱫᱚ ᱥᱚᱝᱵᱤᱫᱷᱟᱱ ᱢᱟᱦᱟ ᱞᱮᱠᱟᱛᱮ ᱢᱟᱱᱟᱣᱚᱜ ᱠᱟᱱᱟ᱾ ᱛᱮᱦᱮᱧ ᱠᱷᱚᱱ ᱯᱨᱟᱭ 76 ᱥᱮᱨᱢᱟ ᱢᱟᱲᱟᱝ, ᱢᱮᱱᱫᱚ 1949 ᱥᱟᱞᱮ ᱨᱮᱭᱟᱜ ᱛᱮᱦᱮᱧ ᱞᱮᱠᱟᱱ ᱢᱟᱹᱦᱤᱛ ᱨᱮᱜᱮ ᱵᱷᱟᱨᱚᱛ ᱨᱮᱭᱟᱜ ᱜᱚᱱᱚ ᱯᱚᱨᱤᱥᱚᱫ ᱨᱮ ᱥᱚᱝᱵᱤᱫᱷᱟᱱ ᱫᱚ ᱟᱛᱟᱝ ᱦᱩᱭ ᱞᱮᱱᱟ, ᱡᱟᱦᱟᱸ ᱫᱚ 1950 ᱥᱟᱹᱦᱤᱛ ᱨᱮᱱᱟᱜ 26 ᱡᱟᱱᱩᱣᱟᱨᱤ ᱠᱷᱚᱱ ᱵᱷᱟᱨᱚᱛ ᱫᱤᱥᱚᱢ ᱨᱮ ᱞᱟᱹᱜᱩ ᱞᱮᱱᱟ, ᱡᱟᱦᱟᱸ ᱫᱚ ᱡᱟᱹᱛᱤᱭᱟᱹᱨᱤ ᱢᱟᱦᱟ ᱞᱮᱠᱟᱛᱮ ᱵᱷᱟᱨᱚᱛ ᱫᱤᱥᱚᱢ ᱨᱮ ᱢᱟᱱᱟᱣᱚᱜ ᱠᱟᱱᱟ᱾ 2015 ᱥᱟᱞᱮ ᱨᱮᱭᱟᱜ 11 ᱚᱠᱴᱳᱵᱚᱨ ᱵᱷᱟᱨᱚᱛ ᱨᱮᱱ ᱢᱟᱨᱟᱝ ᱢᱚᱱᱛᱨᱤ ᱱᱚᱨᱮᱱᱫᱨᱚ ᱫᱟᱢᱳᱫᱚᱨ ᱫᱟᱥ ᱢᱳᱫᱤ ᱢᱩᱢᱵᱟᱭ ᱨᱮ ᱰᱚᱠᱴᱚᱨ ᱵᱤ ᱟᱨ ᱟᱢᱵᱮᱫᱠᱚᱨᱟᱜ ᱥᱴᱮᱪᱩ ᱚᱯᱷ ᱤᱠᱩᱣᱟᱞᱤᱴᱤ ᱛᱷᱟᱯᱚᱱ ᱚᱠᱛᱮ ᱥᱚᱝᱵᱤᱫᱷᱟᱱ ᱢᱟᱦᱟ ᱨᱮᱭᱟᱜ ᱠᱟᱛᱷᱟᱭ ᱞᱟᱹᱭ ᱥᱚᱫᱚᱨ ᱞᱮᱫᱟ᱾ ᱟᱨ ᱤᱱᱟᱹ ᱥᱮᱨᱢᱟ ᱨᱮᱭᱟᱜ ᱜᱮ 19 ᱱᱚᱵᱷᱮᱢᱵᱚᱨ ᱥᱟᱢᱟᱡᱤᱠ ᱱᱮᱭᱟᱭ ᱵᱤᱪᱟᱨ ᱟᱨ ᱠᱷᱚᱢᱚᱛᱟᱭᱚᱱ ᱢᱚᱱᱛᱨᱟᱞᱚᱭ ᱠᱷᱚᱱ ᱱᱟᱜᱟᱨᱤᱭᱟᱹ ᱠᱚ ᱢᱩᱫᱽᱨᱮ ᱥᱚᱝᱵᱤᱫᱷᱟᱱ ᱵᱟᱵᱚᱛ ᱪᱮᱸᱜᱷᱟᱣᱱᱟ ᱟᱹᱜᱩᱭ ᱞᱟᱹᱜᱤᱫ ᱡᱟᱣ ᱥᱮᱨᱢᱟ ᱛᱮᱦᱮᱧᱟᱜ ᱢᱟᱹᱦᱤᱛ ᱫᱚ ᱥᱚᱝᱵᱤᱫᱷᱟᱱ ᱫᱤᱵᱚᱥ ᱢᱮᱱᱛᱮ ᱢᱟᱱᱟᱣ ᱨᱮᱭᱟᱜ ᱮ ᱴᱷᱟᱲᱚ ᱜᱚᱴᱟ ᱟᱠᱟᱫᱟᱭ ᱵᱷᱟᱨᱚᱛ ᱥᱚᱨᱠᱟᱨ᱾ ᱥᱚᱝᱵᱤᱫᱷᱟᱱ ᱚᱞᱵᱮᱞ ᱠᱟᱹᱢᱤᱦᱚᱨᱟ ᱨᱮᱭᱟᱜ ᱠᱚᱢᱤᱴᱤ ᱨᱮᱱ ᱯᱟᱨᱥᱮᱛ ᱞᱮᱠᱟᱛᱮ ᱵᱟᱪᱷᱟᱣ ᱞᱮᱱᱟ ᱵᱟᱵᱟ ᱥᱟᱦᱮᱵᱽ ᱰᱚᱠᱴᱚᱨ ᱵᱤ ᱟᱨ ᱟᱢᱵᱮᱫᱠᱚᱨ, ᱡᱟᱦᱟᱸᱭ ᱫᱚ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱵᱮᱵᱮᱱᱟᱭ᱾ ᱡᱮᱜᱮᱛ ᱨᱮᱱᱟᱜ ᱡᱷᱚᱛᱚ ᱠᱷᱚᱱ ᱢᱟᱨᱟᱝ ᱥᱚᱝᱵᱤᱫᱷᱟᱱ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ, ᱡᱟᱦᱟᱸ ᱨᱮ ᱱᱤᱛ 448 ᱜᱚᱴᱟᱝ ᱟᱨᱴᱤᱠᱮᱞ, 25 ᱦᱟᱹᱴᱤᱧ ᱟᱨ 12 ᱜᱚᱴᱟᱝ ᱥᱤᱰᱩᱞ ᱢᱮᱱᱟᱜ ᱟᱠᱟᱫᱟ᱾ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱯᱨᱚᱥᱛᱟᱵᱚᱱᱟ ᱠᱷᱚᱱ ᱮᱦᱚᱵ ᱠᱟᱛᱮ ᱱᱟᱜᱟᱨᱤᱭᱟᱹ ᱠᱚᱣᱟᱜ ᱦᱚᱠ ᱦᱤᱛ ᱨᱮᱱᱟᱜ ᱠᱟᱛᱷᱟ, ᱢᱳᱣᱞᱤᱠ ᱚᱫᱷᱤᱠᱟᱨ ᱢᱮᱱᱫᱚ ᱯᱷᱟᱱᱰᱟᱢᱮᱱᱴᱟᱞ ᱨᱟᱭᱤᱴᱥ ᱨᱮᱱᱟᱜ ᱠᱟᱛᱷᱟ, ᱫᱤᱥᱚᱢ ᱪᱟᱪᱞᱟᱣ ᱨᱮᱱᱟᱜ ᱱᱤᱭᱟᱢ ᱱᱤᱛᱤ, ᱟᱹᱱᱟᱹᱨᱤ, ᱫᱤᱥᱚᱢ ᱨᱮ ᱢᱤᱢᱤᱫ ᱱᱟᱜᱟᱨᱤᱭᱟᱹ ᱠᱚ ᱞᱟᱹᱜᱤᱫ ᱞᱟᱹᱠᱛᱤᱭᱟᱱ ᱦᱚᱠ ᱟᱹᱭᱫᱟᱹᱨ ᱛᱟᱞᱟᱛᱮ ᱥᱩᱡᱳᱜᱽ ᱥᱩᱵᱤᱫᱷᱟ ᱮᱢ, ᱩᱛᱱᱟᱹᱣ ᱟᱨᱦᱚᱸ ᱟᱭᱢᱟ ᱞᱮᱠᱟᱱ ᱦᱚᱠ ᱟᱹᱭᱫᱟᱹᱨ ᱨᱮᱱᱟᱜ ᱠᱟᱛᱷᱟ ᱠᱚ ᱚᱞ ᱢᱮᱱᱟᱜ ᱟᱠᱟᱫᱟ, ᱡᱟᱦᱟᱸᱛᱮ ᱫᱤᱥᱚᱢ ᱱᱟᱭᱛᱮ ᱱᱟᱯᱟᱭᱛᱮ ᱞᱟᱦᱟ ᱤᱫᱤ ᱫᱟᱲᱮᱭᱟᱜ ᱢᱟ᱾ ᱫᱤᱥᱚᱢ ᱨᱮᱱ ᱡᱟᱦᱟᱸᱭ ᱥᱚᱨᱠᱟᱨ ᱜᱮ ᱥᱚᱝᱵᱤᱫᱷᱟᱱ ᱛᱟᱞᱚᱢ ᱯᱟᱨᱚᱢ ᱠᱟᱛᱮ ᱵᱟᱭ ᱠᱟᱹᱢᱤ ᱫᱟᱲᱮᱭᱟᱜᱼᱟ᱾ ᱥᱚᱨᱠᱟᱨ ᱦᱚᱸ ᱥᱚᱝᱵᱤᱫᱷᱟᱱ ᱢᱟᱱᱟᱣ ᱵᱟᱛᱟᱣ ᱠᱟᱛᱮ ᱫᱤᱥᱚᱢ ᱨᱮᱭᱟᱜ ᱠᱟᱹᱢᱤ ᱦᱚᱨᱟᱭ ᱞᱟᱦᱟ ᱤᱫᱤᱭᱟ᱾ ᱞᱟᱹᱭ ᱜᱟᱱᱚᱜᱼᱟ, ᱥᱚᱝᱵᱤᱫᱷᱟᱱ ᱫᱚ ᱢᱤᱫᱴᱟᱝ ᱫᱤᱥᱚᱢ ᱨᱮᱭᱟᱜ ᱵᱩᱱᱤᱭᱟᱹᱫ᱾ ᱥᱚᱝᱵᱤᱫᱷᱟᱱ ᱜᱮ ᱦᱚᱨ ᱫᱤᱥᱟᱹᱭ ᱩᱫᱩᱜ ᱫᱟᱲᱮᱭᱟᱜᱼᱟ᱾ ᱥᱚᱝᱵᱤᱫᱷᱟᱱ ᱨᱮ ᱟᱹᱭᱫᱟᱹᱨ ᱠᱚᱨᱮᱱᱟᱜ ᱠᱟᱛᱷᱟ ᱡᱮᱞᱮᱠᱟ ᱚᱞ ᱢᱮᱱᱟᱜᱼᱟ, ᱚᱱᱠᱟ ᱜᱮ ᱟᱵᱚᱣᱟᱜ ᱫᱟᱭᱤᱠ ᱦᱚᱸ ᱠᱟᱱᱟ ᱚᱱᱟ ᱠᱚ ᱢᱟᱹᱱ ᱥᱟᱞᱟᱜ ᱢᱟᱱᱟᱣ ᱵᱟᱛᱟᱣ ᱤᱫᱤ᱾ ᱥᱚᱝᱵᱤᱫᱷᱟᱱ ᱨᱮᱭᱟᱜ ᱢᱩᱞ ᱠᱟᱹᱢᱤ ᱫᱚ ᱠᱟᱱᱟ ᱩᱛᱱᱟᱹᱣ ᱟᱨᱦᱚᱸ ᱟᱭᱢᱟ ᱞᱮᱠᱟᱱ ᱦᱚᱠ ᱟᱹᱭᱫᱟᱹᱨ ᱨᱮᱱᱟᱜ ᱠᱟᱛᱷᱟ ᱠᱚ ᱚᱞ ᱢᱮᱱᱟᱜ ᱟᱠᱟᱫᱟ, ᱡᱟᱦᱟᱸᱛᱮ ᱫᱤᱥᱚᱢ ᱱᱟᱭᱛᱮ ᱱᱟᱯᱟᱭᱛᱮ ᱞᱟᱦᱟ ᱤᱫᱤ ᱫᱟᱲᱮᱭᱟᱜ ᱢᱟ᱾ ᱫᱤᱥᱚᱢ ᱨᱮᱱ ᱡᱟᱦᱟᱸᱭ ᱥᱚᱨᱠᱟᱨ ᱜᱮ ᱥᱚᱝᱵᱤᱫᱷᱟᱱ ᱛᱟᱞᱚᱢ ᱯᱟᱨᱚᱢ ᱠᱟᱛᱮ ᱵᱟᱭ ᱠᱟᱹᱢᱤ ᱫᱟᱲᱮᱭᱟᱜᱼᱟ᱾ ᱥᱚᱨᱠᱟᱨ ᱦᱚᱸ ᱥᱚᱝᱵᱤᱫᱷᱟᱱ ᱢᱟᱱᱟᱣ ᱵᱟᱛᱟᱣ ᱠᱟᱛᱮ ᱫᱤᱥᱚᱢ ᱨᱮᱭᱟᱜ ᱠᱟᱹᱢᱤ ᱦᱚᱨᱟᱭ ᱞᱟᱦᱟ ᱤᱫᱤᱭᱟ᱾ ᱞᱟᱹᱭ ᱜᱟᱱᱚᱜᱼᱟ, ᱥᱚᱝᱵᱤᱫᱷᱟᱱ ᱫᱚ ᱢᱤᱫᱴᱟᱝ ᱫᱤᱥᱚᱢ ᱨᱮᱭᱟᱜ ᱵᱩᱱᱤᱭᱟᱹᱫ᱾ ᱥᱚᱝᱵᱤᱫᱷᱟᱱ ᱜᱮ ᱦᱚᱨ ᱫᱤᱥᱟᱹᱭ ᱩᱫᱩᱜ ᱫᱟᱲᱮᱭᱟᱜᱼᱟ᱾ ᱥᱚᱝᱵᱤᱫᱷᱟᱱ ᱨᱮ ᱟᱹᱭᱫᱟᱹᱨ ᱠᱚᱨᱮᱱᱟᱜ ᱠᱟᱛᱷᱟ ᱡᱮᱞᱮᱠᱟ ᱚᱞ ᱢᱮᱱᱟᱜᱼᱟ, ᱚᱱᱠᱟ ᱜᱮ ᱟᱵᱚᱣᱟᱜ ᱫᱟᱭᱤᱠ ᱦᱚᱸ ᱠᱟᱱᱟ ᱚᱱᱟ ᱠᱚ ᱢᱟᱹᱱ ᱥᱟᱞᱟᱜ ᱢᱟᱱᱟᱣ ᱵᱟᱛᱟᱣ ᱤᱫᱤ᱾ ᱥᱚᱝᱵᱤᱫᱷᱟᱱ ᱨᱮᱭᱟᱜ ᱢᱩᱞ ᱠᱟᱹᱢᱤ ᱫᱚ ᱠᱟᱱᱟ ᱩᱛᱱᱟᱹᱣ ᱟᱨᱦᱚᱸ ᱟᱭᱢᱟ ᱞᱮᱠᱟᱱ ᱦᱚᱠ ᱟᱹᱭᱫᱟᱹᱨ ᱨᱮᱱᱟᱜ ᱠᱟᱛᱷᱟ ᱠᱚ ᱚᱞ ᱢᱮᱱᱟᱜ ᱟᱠᱟᱫᱟ, ᱡᱟᱦᱟᱸᱛᱮ ᱫᱤᱥᱚᱢ ᱱᱟᱭᱛᱮ ᱱᱟᱯᱟᱭᱛᱮ ᱞᱟᱦᱟ ᱤᱫᱤ ᱫᱟᱲᱮᱭᱟᱜ ᱢᱟ᱾ ᱫᱤᱥᱚᱢ ᱨᱮᱱ ᱡᱟᱦᱟᱸᱭ ᱩᱛᱱᱟᱹᱣ ᱟᱨᱦᱚᱸ ᱟᱭᱢᱟ ᱞᱮᱠᱟᱱ ᱦᱚᱠ ᱟᱹᱭᱫᱟᱹᱨ ᱨᱮᱱᱟᱜ ᱠᱟᱛᱷᱟ ᱠᱚ ᱚᱞ ᱢᱮᱱᱟᱜ ᱟᱠᱟᱫᱟ, ᱡᱟᱦᱟᱸᱛᱮ ᱫᱤᱥᱚᱢ ᱱᱟᱭᱛᱮ ᱱᱟᱯᱟᱭᱛᱮ ᱞᱟᱦᱟ ᱤᱫᱤ ᱫᱟᱲᱮᱭᱟᱜ ᱢᱟ᱾ ᱫᱤᱥᱚᱢ ᱨᱮᱱ ᱡᱟᱦᱟᱸᱭ ᱥᱚᱨᱠᱟᱨ ᱜᱮ ᱥᱚᱝᱵᱤᱫᱷᱟᱱ ᱛᱟᱞᱚᱢ ᱯᱟᱨᱚᱢ ᱠᱟᱛᱮ ᱵᱟᱭ ᱠᱟᱹᱢᱤ ᱫᱟᱲᱮᱭᱟᱜᱼᱟ᱾ ᱥᱚᱨᱠᱟᱨ ᱦᱚᱸ ᱥᱚᱝᱵᱤᱫᱷᱟᱱ ᱢᱟᱱᱟᱣ ᱵᱟᱛᱟᱣ ᱠᱟᱛᱮ ᱫᱤᱥᱚᱢ ᱨᱮᱭᱟᱜ ᱠᱟᱹᱢᱤ ᱦᱚᱨᱟᱭ ᱞᱟᱦᱟ ᱤᱫᱤᱭᱟ᱾ ᱞᱟᱹᱭ ᱜᱟᱱᱚᱜᱼᱟ, ᱥᱚᱝᱵᱤᱫᱷᱟᱱ ᱫᱚ ᱢᱤᱫᱴᱟᱝ ᱫᱤᱥᱚᱢ ᱨᱮᱭᱟᱜ ᱵᱩᱱᱤᱭᱟᱹᱫ᱾ ᱥᱚᱝᱵᱤᱫᱷᱟᱱ ᱜᱮ ᱦᱚᱨ ᱫᱤᱥᱟᱹᱭ ᱩᱫᱩᱜ ᱫᱟᱲᱮᱭᱟᱜᱼᱟ᱾ ᱥᱚᱝᱵᱤᱫᱷᱟᱱ ᱨᱮ ᱟᱹᱭᱫᱟᱹᱨ ᱠᱚᱨᱮᱱᱟᱜ ᱠᱟᱛᱷᱟ ᱡᱮᱞᱮᱠᱟ ᱚᱞ ᱢᱮᱱᱟᱜᱼᱟ, ᱚᱱᱠᱟ ᱜᱮ ᱟᱵᱚᱣᱟᱜ ᱫᱟᱭᱤᱠ ᱦᱚᱸ ᱠᱟᱱᱟ ᱚᱱᱟ ᱠᱚ ᱢᱟᱹᱱ ᱥᱟᱞᱟᱜ ᱢᱟᱱᱟᱣ ᱵᱟᱛᱟᱣ ᱤᱫᱤ᱾ ᱥᱚᱝᱵᱤᱫᱷᱟᱱ ᱨᱮᱭᱟᱜ ᱢᱩᱞ ᱠᱟᱹᱢᱤ ᱫᱚ ᱠᱟᱱᱟ ᱯᱟᱧᱡᱟᱵᱤ, ᱵᱳᱰᱳ, ᱠᱟᱥᱢᱤᱨᱤ, ᱛᱮᱞᱮᱜᱩ, ᱳᱲᱤᱭᱟ ᱟᱨ ᱚᱥᱚᱢᱤᱭᱟ, ᱱᱚᱣᱟ ᱟᱨᱮ ᱜᱚᱴᱟᱝ ᱯᱟᱹᱨᱥᱤ ᱛᱮ ᱛᱚᱨᱡᱚᱢᱟ ᱟᱠᱟᱱ ᱵᱷᱟᱨᱚᱛ ᱨᱮᱭᱟᱜ ᱦᱚᱠ ᱦᱤᱛ ᱯᱩᱛᱷᱤ ᱩᱰᱷᱟᱹᱣ ᱟᱠᱟᱫᱟ᱾ ᱦᱚᱠ ᱦᱤᱛ ᱢᱟᱦᱟ ᱞᱟᱥᱟᱲᱦᱮᱫ ᱛᱮ ᱟᱯᱱᱟᱨᱟᱜ ᱠᱟᱹᱢᱤ ᱫᱟᱭᱤᱠ ᱜᱮ ᱡᱚᱛᱚᱢ ᱠᱷᱚᱱ ᱢᱟᱲᱟᱝ ᱴᱷᱟᱶ ᱮ ᱮᱢᱟᱜ ᱞᱟᱹᱜᱤᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱤᱥᱩᱣᱟᱹ ᱠᱚ ᱫᱤᱥᱟᱹᱛᱮ ᱪᱤᱴᱷᱤᱭ ᱚᱞ ᱟᱠᱟᱫᱟ᱾ ᱚᱸᱰᱮ ᱩᱱᱤ ᱫᱚ ᱫᱤᱥᱚᱢ ᱞᱟᱦᱟᱱᱛᱤ ᱰᱟᱦᱟᱨ ᱨᱮ ᱦᱚᱠ ᱦᱤᱛ ᱛᱮᱦᱮᱧ ᱦᱚᱸ ᱦᱚᱨ ᱩᱫᱩᱜᱤᱡ ᱫᱟᱲᱮ ᱞᱮᱠᱟᱛᱮ ᱞᱟᱹᱭ ᱥᱚᱫᱚᱨ ᱟᱠᱟᱫᱟ᱾ ᱛᱚᱨᱟᱣᱟᱱᱟᱜ ᱟᱨ ᱩᱛᱱᱟᱹᱣᱟᱱ ᱵᱷᱟᱨᱚᱛ ᱫᱤᱥᱚᱢ ᱛᱮᱭᱟᱨ ᱫᱤᱥᱟᱹᱛᱮ ᱢᱟᱨᱟᱝ ᱢᱚᱱᱛᱨᱤ ᱥᱟᱱᱟᱢ ᱠᱚ ᱞᱟᱹᱜᱤᱫ ᱵᱷᱳᱴ ᱟᱹᱭᱫᱟᱹᱨ ᱞᱟᱹᱜᱩ ᱛᱟᱞᱟ ᱛᱮᱜᱮ ᱜᱚᱱᱚᱛᱚᱱᱛᱨᱚ ᱟᱨᱦᱚᱸ ᱫᱚᱲᱦᱚᱭ ᱞᱟᱹᱜᱤᱫ ᱩᱱᱤ ᱫᱚᱭ ᱫᱩᱫᱽᱞᱟᱣ ᱟᱠᱟᱫᱟ᱾ ᱥᱚᱝᱥᱚᱫ ᱟᱨ ᱦᱚᱠ ᱦᱤᱛ ᱪᱮᱛᱟᱱ ᱟᱡᱟᱜ ᱢᱚᱱᱚᱛ ᱨᱮᱭᱟᱜ ᱠᱟᱛᱷᱟ ᱥᱟᱵ ᱨᱟᱠᱟᱵ ᱛᱩᱞᱩᱡ ᱩᱱᱤ ᱫᱚᱭ ᱢᱮᱱ ᱟᱠᱟᱫᱟ, ᱦᱚᱠ ᱦᱤᱛ ᱜᱮ ᱫᱤᱥᱚᱢ ᱡᱟᱠᱟᱛ ᱥᱟᱫᱷᱟᱨᱚᱱ ᱜᱷᱟᱨᱚᱸᱡᱽ ᱦᱚᱲ ᱠᱷᱚᱱᱟᱜ ᱨᱟᱠᱟᱵ ᱦᱮᱡ ᱟᱠᱟᱱ ᱦᱚᱲ ᱠᱚᱦᱚᱸ ᱫᱤᱥᱚᱢ ᱥᱮᱵᱟ ᱨᱮᱭᱟᱜ ᱥᱩᱡᱳᱜᱽ ᱠᱚ ᱧᱟᱢ ᱟᱠᱟᱫᱟ᱾ ᱢᱟᱨᱟᱝ ᱢᱚᱱᱛᱨᱤ ᱞᱟᱹᱭ ᱠᱟᱫᱟ, ᱱᱤᱭᱟᱹ ᱥᱮᱨᱢᱟ ᱫᱚ ᱦᱚᱠ ᱦᱤᱛ ᱢᱟᱦᱟ ᱟᱹᱰᱤ ᱜᱮ ᱜᱚᱱᱚᱝ ᱟᱱᱟᱜ ᱠᱟᱱᱟ, ᱪᱮᱫᱟᱜ ᱵᱟᱝᱢᱟ ᱱᱤᱭᱟᱹ ᱥᱮᱨᱢᱟ ᱨᱮᱜᱮ ᱥᱚᱨᱫᱟᱨ ᱵᱚᱞᱞᱚᱵᱷ ᱵᱷᱟᱭ ᱯᱮᱴᱮᱞ ᱟᱨ ᱫᱷᱟᱹᱨᱛᱤ ᱟᱵᱟ ᱵᱤᱨᱥᱟᱹ ᱢᱩᱱᱰᱟᱣᱟᱜ 150 ᱟᱱᱟᱜ ᱡᱟᱱᱟᱢ ᱥᱮᱨᱢᱟ, ᱵᱚᱱᱫᱮ ᱢᱟᱛᱨᱚᱢ ᱨᱮᱭᱟᱜ 150 ᱥᱮᱨᱢᱟ ᱯᱩᱨᱟᱹᱣ, ᱥᱟᱶᱛᱮ ᱥᱨᱤ ᱜᱩᱨᱩ ᱛᱮᱜᱽ ᱵᱟᱦᱟᱫᱩᱨ ᱡᱤᱭᱟᱜ 350 ᱟᱱᱟᱜ ᱟᱛᱛᱚᱫᱟᱱ ᱥᱮᱨᱢᱟ ᱢᱟᱱᱟᱣ ᱯᱟᱞᱟᱣᱚᱜ ᱠᱟᱱᱟ᱾ ᱯᱚᱪᱷᱤᱢ ᱵᱟᱝᱞᱟ ᱨᱮᱦᱚᱸ ᱦᱚᱠ ᱦᱤᱛ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱢᱟᱱᱟᱣ ᱯᱟᱞᱟᱣᱚᱜ ᱠᱟᱱᱟ᱾ ᱨᱟᱡᱽᱡᱚᱯᱟᱞ ᱰᱚᱠᱴᱚᱨ ᱥᱤ ᱵᱷᱤ ᱟᱱᱚᱱᱫᱚ ᱵᱳᱥ ᱦᱚᱠ ᱦᱤᱛ ᱢᱟᱦᱟ ᱞᱟᱥᱟᱲᱦᱮᱫ ᱛᱮ ᱯᱚᱱᱚᱛ ᱨᱮᱱ ᱦᱚᱲ ᱠᱚ ᱥᱟᱹᱜᱩᱱ ᱛᱷᱩᱢᱮ ᱪᱟᱞ ᱟᱠᱟᱫ ᱠᱚᱣᱟ᱾ ᱢᱤᱫ ᱰᱚᱜᱚᱨ ᱨᱮ ᱩᱱᱤ ᱫᱚᱭ ᱢᱮᱱ ᱟᱠᱟᱫᱟ, ᱵᱷᱟᱨᱚᱛ ᱢᱤᱫᱴᱟᱝ ᱥᱟᱨᱵᱚᱵᱷᱳᱣᱢᱚ ᱜᱚᱱᱚᱛᱟᱱᱛᱨᱤᱠ ᱥᱟᱫᱷᱟᱨᱚᱱᱛᱚᱱᱛᱨᱚ ᱛᱚᱨᱟᱣ ᱨᱮ ᱞᱟᱦᱟᱱᱛᱤ ᱞᱟᱹᱜᱤᱫ ᱮ ᱯᱟᱹᱣᱲᱤ ᱟᱠᱟᱫᱟ᱾ ᱵᱤᱫᱷᱟᱱᱥᱚᱵᱷᱟ ᱵᱷᱚᱵᱚᱱ ᱨᱮ ᱦᱚᱠ ᱦᱤᱛ ᱨᱮᱱ ᱢᱩᱲ ᱯᱚᱨᱛᱚᱱᱤᱭᱟᱹ ᱰᱚᱠᱴᱚᱨ ᱵᱷᱤᱢᱨᱟᱣ ᱟᱢᱵᱮᱫᱠᱚᱨᱟᱜ ᱢᱩᱴᱷᱟᱹᱱ ᱨᱮ ᱢᱟᱞᱟ ᱮᱢ ᱪᱟᱞ ᱠᱟᱛᱮ ᱢᱟᱹᱱ ᱢᱟᱱᱚᱛ ᱠᱚ ᱪᱟᱞ ᱠᱮᱫᱟ ᱚᱫᱽᱫᱷᱚᱠᱠᱷᱚ ᱵᱤᱢᱟᱱ ᱵᱚᱱᱫᱳᱯᱟᱫᱽᱫᱷᱟᱭ ᱥᱟᱶᱛᱮ ᱮᱴᱟᱜ ᱜᱚᱢᱠᱮ ᱠᱚ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱞᱟᱥᱟᱲᱦᱮᱫ ᱛᱮ ᱰᱚᱠᱴᱚᱨ ᱵᱤ ᱟᱨ ᱟᱢᱵᱮᱫᱠᱚᱨ ᱥᱟᱶᱛᱮ ᱦᱚᱠ ᱦᱤᱛ ᱯᱚᱨᱛᱚᱱ ᱨᱮ ᱡᱚᱯᱚᱲ ᱛᱟᱦᱮᱸ ᱠᱟᱱ ᱥᱟᱱᱟᱢ ᱠᱚᱜᱮ ᱜᱟᱹᱦᱤᱨ ᱢᱟᱹᱱ ᱮ ᱪᱟᱞ ᱟᱠᱟᱫ ᱠᱚᱣᱟ᱾ ᱢᱚᱭᱫᱟᱱ ᱨᱮ ᱵᱤ ᱟᱨ ᱟᱢᱵᱮᱫᱠᱚᱨᱟᱜ ᱢᱩᱴᱷᱟᱹᱱ ᱨᱮ ᱢᱟᱞᱟ ᱮᱢ ᱠᱟᱛᱮ ᱩᱱᱤ ᱫᱚ ᱢᱟᱹᱱ ᱢᱟᱱᱚᱛ ᱮ ᱪᱟᱞ ᱟᱠᱟᱫᱮᱭᱟ᱾ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱮᱠᱥ ᱦᱮᱱᱰᱮᱞ ᱨᱮ ᱢᱤᱫ ᱰᱚᱜᱚᱨ ᱨᱮ ᱦᱚᱠ ᱦᱤᱛ ᱢᱟᱦᱟ ᱨᱮ ᱥᱟᱱᱟᱢ ᱠᱚ ᱥᱟᱹᱜᱩᱱ ᱟᱥᱤᱥ ᱮ ᱪᱟᱞ ᱟᱠᱟᱫ ᱠᱚᱣᱟ᱾ ᱥᱤᱱᱴᱟᱨᱰ ᱨᱮᱭᱟᱨ ᱟᱨᱛᱷ ᱯᱟᱨᱢᱟᱱᱮᱱᱴ ᱢᱮᱜᱱᱮᱴ ᱟᱨᱡᱚᱱ ᱫᱤᱥᱟᱹᱛᱮ ᱠᱮᱱᱫᱨᱤᱭᱚ ᱢᱚᱱᱛᱨᱤ ᱢᱚᱱᱰᱚᱞ ᱨᱮ ᱛᱮᱦᱮᱧ 7,280 ᱠᱟᱨᱳᱲ ᱴᱟᱠᱟ ᱠᱷᱚᱨᱚᱪ ᱠᱟᱛᱮ ᱢᱤᱫᱴᱟᱝ ᱯᱟᱱᱛᱷᱟᱭ ᱚᱱᱩᱢᱳᱫᱚᱱ ᱟᱠᱟᱫᱟ᱾ ᱱᱚᱝᱠᱟᱱᱟᱜ ᱯᱳᱭᱞᱳ ᱩᱫᱽᱡᱳᱜᱽ ᱨᱮᱭᱟᱜ ᱡᱚᱥ ᱜᱮ ᱦᱩᱭᱩᱜ ᱠᱟᱱᱟ ᱫᱤᱥᱚᱢ ᱨᱮ ᱤᱱᱴᱤᱜᱨᱮᱴᱮᱰ ᱨᱮᱭᱟᱨ ᱟᱨᱛᱷ ᱯᱟᱨᱢᱟᱱᱮᱱᱴ ᱢᱮᱜᱱᱮᱴ ᱨᱮᱭᱟᱜ ᱥᱮᱨᱢᱟᱠᱤᱭᱟᱹ ᱟᱨᱡᱚᱱ 6,000 ᱢᱮᱴᱨᱤᱠ ᱴᱚᱱ ᱨᱮ ᱤᱫᱤ᱾ ᱱᱟᱣᱟ ᱫᱤᱞᱞᱤ ᱨᱮ ᱛᱮᱦᱮᱧ ᱥᱤᱸᱜᱟᱹᱲ ᱚᱠᱛᱮ ᱛᱚᱛᱛᱷᱚ ᱟᱨ ᱥᱚᱢᱯᱨᱚᱪᱟᱨ ᱢᱚᱱᱛᱨᱤ ᱚᱥᱥᱤᱱᱤ ᱵᱳᱭᱥᱱᱚᱵ ᱠᱷᱚᱵᱚᱨᱤᱭᱟᱹ ᱠᱚ ᱴᱷᱮᱱ ᱮ ᱞᱟᱹᱭ ᱠᱟᱫᱟ, ᱤᱞᱮᱠᱴᱨᱤᱠ ᱜᱟᱹᱰᱤ, ᱧᱟᱞᱟᱫ ᱠᱷᱚᱸᱫᱽᱨᱚᱸᱫᱽ ᱟᱨ ᱫᱩᱜ ᱫᱟᱨᱟᱢ ᱠᱷᱮᱛᱨᱚ ᱨᱮ ᱨᱮᱭᱟᱨ ᱟᱨᱛᱷ ᱯᱟᱨᱢᱟᱱᱮᱱᱴ ᱢᱮᱜᱱᱮᱴᱥ ᱟᱹᱰᱤ ᱞᱟᱹᱜᱤᱢᱟᱱᱟᱜ ᱠᱟᱱᱟ᱾ ᱵᱷᱟᱨᱚᱛ ᱨᱮᱭᱟᱜ ᱟᱫᱷᱟᱨ ᱩᱯᱨᱩᱢ ᱥᱟᱠᱟᱢ ᱮᱢᱚᱜ ᱜᱟᱹᱞᱤᱢ UIDAI Aadhaar ᱰᱚᱜᱚᱨ ᱟᱨᱦᱚᱸ ᱱᱤᱨᱵᱷᱩᱞ ᱫᱚᱦᱚᱭ ᱞᱟᱹᱜᱤᱫ ᱛᱮ ᱫᱤᱥᱚᱢ ᱡᱟᱠᱟᱛ ᱩᱫᱽᱡᱳᱜᱽ ᱞᱮᱠᱟᱛᱮ 2 ᱠᱟᱨᱳᱲ ᱠᱷᱚᱱᱟᱜ ᱰᱷᱮᱨ ᱜᱚᱡ ᱟᱠᱟᱱ ᱦᱚᱲ ᱠᱚᱣᱟᱜ ᱟᱫᱷᱟᱨ ᱱᱚᱢᱵᱚᱨ ᱮ ᱜᱮᱫ ᱜᱤᱰᱤ ᱟᱠᱟᱫᱟ᱾ ᱵᱳᱭᱫᱩᱛᱤᱱ ᱟᱨ ᱛᱚᱛᱛᱷᱚ ᱯᱨᱚᱡᱩᱠᱛᱤ ᱢᱚᱱᱛᱨᱚᱠ ᱞᱟᱹᱭ ᱟᱠᱟᱫᱟᱭ, ᱯᱚᱱᱚᱛ ᱟᱨ ᱠᱮᱱᱫᱨᱚ ᱥᱟᱥᱤᱛᱚ ᱮᱞᱟᱠᱟ ᱨᱮ ᱨᱮᱡᱤᱥᱴᱨᱟᱨ ᱡᱮᱱᱟᱨᱮᱞ ᱴᱷᱮᱱ ᱠᱷᱚᱱ ᱱᱚᱝᱠᱟᱱ ᱰᱚᱜᱚᱨ ᱧᱟᱢ ᱟᱠᱟᱱᱟ᱾ ᱱᱮ ᱦᱟᱹᱵᱤᱡ ᱛᱮ ᱢᱤᱫ ᱦᱚᱲᱟᱜ ᱟᱫᱷᱟᱨ ᱱᱚᱢᱵᱚᱨ ᱟᱨ ᱢᱤᱫ ᱦᱚᱲ ᱵᱟᱝ ᱮᱢ ᱦᱩᱭ ᱟᱠᱟᱱᱟ ᱢᱮᱱᱛᱮ ᱦᱚᱸ ᱞᱟᱹᱭ ᱟᱠᱟᱱᱟ᱾ ᱜᱷᱟᱨᱚᱸᱡᱽ ᱨᱮᱱ ᱡᱟᱦᱟᱸᱭ ᱦᱚᱲᱮ ᱜᱚᱡ ᱞᱮᱱᱠᱷᱟᱱ ᱩᱱᱤᱭᱟᱜ ᱚᱲᱮ ᱚᱲᱯᱟᱛ ᱵᱤᱵᱚᱨᱚᱱ ᱡᱟᱛᱮ ᱯᱳᱨᱴᱟᱞ ᱨᱮ ᱟᱯᱞᱳᱰ ᱜᱟᱱᱚᱜ, ᱚᱱᱟ ᱱᱤᱥᱪᱤᱛ ᱞᱟᱹᱜᱤᱫ ᱦᱚᱸᱭ ᱫᱩᱫᱽᱞᱟ ᱟᱠᱟᱫᱟ ᱢᱚᱱᱛᱨᱚᱠ᱾ ᱥᱠᱩᱞ ᱥᱟᱨᱵᱷᱤᱥ ᱠᱚᱢᱤᱥᱚᱱᱟᱜ 2016 ᱥᱟᱞᱮ ᱨᱮ ᱪᱟᱹᱠᱨᱤ ᱵᱟᱹᱛᱤᱞ ᱛᱟᱭᱚᱢ 2025 ᱥᱟᱞᱮ ᱨᱮ ᱱᱟᱣᱟ ᱵᱤᱱᱤᱰ ᱞᱟᱹᱭᱛᱮ ᱥᱟᱱᱟᱢ ᱞᱮᱠᱟᱱ ᱢᱟᱢᱞᱟ ᱠᱳᱞᱠᱟᱛᱟ ᱦᱟᱭ ᱠᱳᱨᱴ ᱨᱮ ᱯᱷᱮᱨᱚᱛ ᱨᱩᱣᱟᱹᱲ ᱠᱮᱫᱟᱭ ᱥᱩᱯᱨᱤᱢ ᱠᱳᱨᱴ᱾ ᱵᱤᱪᱟᱹᱨᱤᱭᱟᱹ ᱥᱚᱧᱡᱚᱭ ᱠᱩᱢᱟᱨ ᱟᱨ ᱵᱤᱪᱟᱹᱨᱤᱭᱟᱹ ᱚᱞᱚᱠ ᱨᱟᱫᱷᱟ ᱵᱮᱧᱪ ᱢᱤᱫ ᱛᱚᱡᱽᱵᱤᱡ ᱨᱮᱠᱤᱱ ᱞᱟᱹᱭ ᱟᱠᱟᱫᱟ, ᱪᱟᱹᱠᱨᱤ ᱵᱟᱹᱛᱤᱞ ᱨᱮᱭᱟᱜ ᱱᱟᱣᱟ ᱵᱤᱱᱤᱰ ᱞᱟᱹᱭᱛᱮ ᱡᱟᱦᱟᱸ ᱟᱱᱟᱴ ᱥᱤᱨᱡᱟᱹᱣ ᱟᱠᱟᱱᱟ, ᱚᱱᱟ ᱞᱟᱹᱜᱤᱫ ᱫᱚ ᱥᱠᱩᱞ ᱥᱟᱨᱵᱷᱤᱥ ᱠᱚᱢᱤᱥᱚᱱ ᱜᱮ ᱫᱟᱭᱤ᱾ ᱴᱮᱱᱴᱮᱰ ᱯᱨᱟᱨᱛᱷᱤ ᱠᱚ ᱡᱟᱛᱮ ᱚᱠᱟ ᱞᱮᱠᱟ ᱵᱷᱟᱵᱽ ᱛᱮᱦᱚᱸ ᱱᱟᱣᱟ ᱵᱤᱱᱤᱰ ᱨᱮ ᱵᱟᱝ ᱠᱚ ᱫᱩᱲᱩᱵ ᱫᱟᱲᱮᱭᱟᱜ, ᱚᱱᱟ ᱱᱤᱥᱪᱤᱛ ᱞᱟᱹᱜᱤᱫ ᱮ ᱞᱟᱹᱭ ᱟᱠᱟᱫᱟ ᱪᱩᱲᱟᱹᱣᱟᱱ ᱟᱫᱟᱞᱚᱛ᱾ ᱚᱵᱷᱤᱜᱽᱜᱚᱛᱟ ᱞᱟᱹᱜᱤᱫ ᱡᱟᱦᱟᱸ 10 ᱱᱚᱢᱵᱚᱨ ᱮᱢ ᱦᱟᱞᱚᱜ ᱵᱤᱱᱤᱰ ᱞᱟᱹᱭᱛᱮ ᱡᱟᱦᱟᱸ ᱛᱤᱱᱟᱹᱜ ᱢᱟᱢᱞᱟ ᱫᱟᱭᱮᱨ ᱟᱠᱟᱱᱟ, ᱚᱱᱟ ᱠᱳᱞᱠᱟᱛᱟ ᱦᱟᱭ ᱠᱳᱨᱴ ᱟᱸᱡᱚᱢ ᱦᱩᱭᱩᱜ ᱛᱟᱭᱟ ᱢᱮᱱᱛᱮ ᱱᱤᱨᱫᱮᱥ ᱦᱚᱸᱭ ᱮᱢ ᱟᱠᱟᱫᱟ᱾ ᱞᱟᱹᱭ ᱛᱚᱨᱟ ᱞᱮᱠ ᱠᱟᱱᱟ, ᱫᱟᱨᱟᱭ ᱠᱟᱱ 28 ᱱᱚᱵᱷᱮᱢᱵᱚᱨ ᱦᱟᱭ ᱠᱳᱨᱴ ᱨᱮ ᱱᱚᱣᱟ ᱢᱟᱢᱞᱟ ᱨᱮᱭᱟᱜ ᱥᱩᱱᱟᱱᱤ ᱦᱩᱭᱩᱜᱼᱟ᱾ SIR issue ᱞᱟᱹᱭᱛᱮ ᱯᱚᱱᱚᱛ ᱨᱮᱱ ᱥᱤᱨᱟᱹ ᱵᱟᱪᱚᱱ ᱟᱫᱷᱤᱠᱟᱨᱤᱠᱟᱜ ᱫᱚᱯᱛᱚᱨ ᱥᱟᱢᱟᱝ ᱨᱮ BLO ᱥᱚᱝᱜᱚᱴᱷᱚᱱ ᱠᱚᱣᱟᱜ ᱡᱟᱨᱣᱟ ᱠᱟᱹᱢᱤ ᱦᱚᱨᱟ ᱨᱮ ᱫᱩᱜ ᱫᱟᱨᱟᱢ ᱞᱟᱹᱭᱛᱮ ᱯᱩᱞᱤᱥ ᱴᱷᱮᱱ ᱠᱷᱚᱡᱽ ᱠᱷᱚᱵᱚᱨ ᱠᱚ ᱦᱟᱛᱟᱣ ᱠᱮᱫᱟ᱾ ᱵᱟᱪᱷᱚᱱ ᱠᱚᱢᱤᱥᱚᱱ ᱠᱳᱞᱠᱟᱛᱟ ᱯᱩᱞᱤᱥ ᱠᱚᱢᱤᱥᱚᱱᱟᱨ ᱢᱚᱱᱳᱡᱽ ᱵᱚᱨᱢᱟ ᱴᱷᱮᱱ ᱵᱷᱮᱡᱟ ᱪᱤᱴᱷᱤ ᱫᱟᱨᱟᱭ ᱛᱮ ᱠᱚᱢᱤᱥᱚᱱ ᱯᱚᱥᱴᱚ ᱥᱟᱺᱦᱤᱡ ᱮ ᱞᱟᱹᱭ ᱠᱟᱫᱟ, CEO ᱫᱚᱯᱛᱚᱨ ᱨᱮ ᱡᱟᱦᱟᱸ ᱞᱮᱠᱟ ᱫᱩᱜ ᱫᱟᱨᱟᱢ ᱵᱮᱵᱚᱥᱛᱷᱟ ᱥᱟᱯᱲᱟᱣ ᱞᱟᱹᱠᱛᱤ ᱛᱟᱦᱮᱸ ᱠᱟᱱᱟ, ᱚᱱᱟ ᱵᱟᱝ ᱦᱩᱭ ᱠᱟᱱᱟ᱾ ᱡᱟᱦᱟᱸ ᱛᱤᱱ ᱨᱮᱜᱮ ᱫᱚᱯᱛᱚᱨ ᱨᱮᱱ ᱜᱟᱹᱞᱤᱢ ᱠᱚᱣᱟᱜ ᱫᱩᱜ ᱫᱟᱨᱟᱢ ᱟᱱᱟᱴ ᱨᱮ ᱠᱚ ᱧᱩᱨᱦᱩ ᱫᱟᱲᱮᱭᱟᱜᱼᱟ ᱢᱮᱱᱛᱮ ᱩᱱᱤ ᱫᱚᱭ ᱞᱟᱹᱞᱤᱥ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱯᱚᱭᱨᱟᱱᱤ ᱥᱳᱢᱵᱟᱨᱤ ᱢᱩᱨᱢᱩ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱯᱚᱭᱨᱟᱱᱤ ᱥᱳᱢᱵᱟᱨᱤ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ PM street vendors ᱟᱛᱢᱚᱱᱤᱨᱵᱷᱚᱨ ᱱᱤᱫᱷᱤ ᱥᱠᱤᱢ ᱵᱟᱵᱚᱛ ᱛᱷᱩᱛᱤ, ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱟᱵᱚ ᱫᱤᱥᱚᱢ ᱨᱮᱱᱟᱜ ᱠᱟᱹᱣᱰᱤ ᱟᱹᱨᱤ ᱨᱮᱱᱟᱜ ᱢᱤᱫ ᱢᱟᱨᱟᱝ ᱦᱟᱹᱴᱤᱧ ᱜᱮ ᱦᱩᱰᱤᱧ ᱦᱟᱯᱲᱟᱜ, ᱡᱟᱦᱟᱸ ᱫᱚ ᱵᱟᱝ ᱧᱮᱞ ᱫᱩᱨᱤᱵᱽ ᱠᱷᱚᱱ ᱜᱮ᱾ ᱥᱚᱦᱚᱨ ᱱᱟᱜᱟᱨ, ᱦᱚᱨ ᱦᱚᱨ ᱠᱚᱨᱮ ᱥᱮ ᱰᱟᱦᱟᱨ ᱫᱷᱟᱨᱮ ᱠᱚᱨᱮ ᱡᱟᱦᱟᱸᱭ ᱠᱚᱫᱚ ᱡᱚ ᱵᱤᱞᱤ ᱡᱟᱦᱟᱱᱟᱜ ᱪᱮᱛᱟᱱ ᱨᱮ ᱫᱚᱦᱚ ᱠᱟᱛᱮ, ᱵᱟᱝᱠᱷᱟᱱ ᱡᱟᱦᱟᱱᱟᱜ ᱟᱴᱮᱫ ᱠᱟᱛᱮ ᱪᱟ ᱠᱚ ᱟᱹᱠᱷᱨᱤᱧ ᱮᱫᱟ, ᱠᱟᱹᱴᱤᱡ ᱧᱚᱜ ᱫᱚᱠᱟᱱ ᱠᱚ ᱪᱟᱞᱟᱣ ᱮᱫᱟ᱾ ᱱᱩᱠᱩ ᱫᱚ ᱡᱷᱚᱛᱚᱢ ᱜᱮ ᱟᱵᱚᱣᱟᱜ ᱥᱚᱢᱟᱡᱽ ᱥᱟᱶᱛᱟ ᱨᱮᱱ ᱟᱹᱰᱤ ᱞᱟᱹᱠᱛᱤᱭᱟᱱ ᱡᱟᱹᱨᱩᱲᱟᱱ ᱠᱟᱹᱢᱤᱭᱟᱹ ᱜᱮ᱾ ᱵᱤᱪᱠᱚᱢ ᱫᱩᱨᱵᱷᱟᱜᱽᱜᱚᱡᱚᱱᱚᱠ ᱞᱮᱠᱟᱛᱮ ᱟᱭᱢᱟ ᱫᱤᱱ ᱠᱷᱚᱱ ᱱᱚᱣᱟ ᱥᱴᱨᱤᱴ ᱵᱷᱮᱱᱰᱚᱨ ᱥᱮ ᱦᱚᱨ ᱨᱮ ᱱᱩᱠᱩ ᱦᱚᱠᱟᱨ ᱠᱚᱫᱚ ᱵᱮᱝᱠᱤᱝ ᱟᱨ ᱠᱟᱹᱣᱰᱤ ᱨᱮᱱᱟᱜ ᱯᱚᱨᱤᱥᱮᱵᱟ ᱠᱷᱚᱱ ᱪᱷᱩᱰᱟᱹᱨ ᱜᱮᱠᱚ ᱛᱟᱦᱮᱸ ᱠᱟᱱᱟ ᱥᱮ ᱵᱟᱦᱮᱨ ᱨᱮᱜᱮ ᱠᱚ ᱛᱟᱦᱮᱸ ᱦᱮᱡ ᱟᱠᱟᱱᱟ᱾ ᱱᱚᱣᱟ ᱵᱟᱥᱛᱚᱵ ᱠᱷᱚᱱ ᱵᱚᱱᱚᱫᱚᱞ ᱞᱟᱹᱜᱤᱫ ᱜᱮ 2020 ᱥᱟᱞ ᱨᱮᱱᱟᱜ ᱡᱩᱱ ᱪᱟᱸᱫᱳ ᱨᱮ ᱠᱳᱵᱷᱤᱰ-19 ᱢᱚᱦᱟᱢᱟᱨᱤ ᱚᱠᱛᱚ ᱵᱷᱟᱨᱚᱛ ᱥᱚᱨᱠᱟᱨ ᱮᱛᱚᱦᱚᱵ ᱠᱮᱫᱟ ᱯᱨᱚᱫᱷᱟᱱ ᱢᱚᱱᱛᱨᱤ ᱥᱴᱨᱤᱴ ᱵᱷᱮᱱᱰᱚᱨ ᱟᱛᱢᱚ ᱱᱤᱨᱵᱷᱚᱨ ᱯᱨᱚᱠᱚᱞᱯᱚ, ᱡᱟᱦᱟᱸ ᱫᱚ PMSVA ᱱᱤᱫᱷᱤ ᱥᱠᱤᱢ ᱧᱩᱛᱩᱢ ᱛᱮ᱾ ᱱᱚᱣᱟ ᱯᱟᱱᱛᱷᱟ ᱨᱮᱱᱟᱜ ᱟᱥᱚᱞ ᱡᱚᱥ ᱜᱮ ᱦᱩᱭᱩᱜ ᱠᱟᱱᱟ ᱫᱤᱥᱚᱢ ᱨᱮᱱ ᱚᱱᱢᱟᱱ 50 ᱞᱟᱠᱷ ᱥᱴᱨᱤᱴ ᱵᱷᱮᱱᱰᱚᱨ ᱥᱮ ᱦᱚᱨ ᱫᱷᱟᱨᱮ ᱨᱮᱱ ᱦᱚᱠᱟᱨ ᱠᱚ ᱟᱹᱰᱤ ᱟᱞᱜᱟᱛᱮ ᱨᱤᱱ ᱮᱢ, ᱡᱟᱦᱟᱸᱛᱮ ᱩᱱᱠᱩ ᱟᱵᱚᱣᱟᱜ ᱵᱟᱹᱱᱤᱡᱽ ᱱᱟᱣᱟ ᱠᱟᱨᱛᱮ ᱛᱚᱨᱟᱣ ᱨᱟᱠᱟᱵ ᱠᱚ ᱫᱟᱲᱮᱭᱟᱜᱼᱟ ᱟᱨ ᱱᱤᱡᱮ ᱛᱮᱠᱚ ᱛᱤᱸᱜᱩ ᱠᱮᱴᱮᱡ ᱫᱟᱲᱮᱭᱟᱜᱼᱟ᱾ ᱯᱳᱭᱞᱳ ᱫᱷᱟᱣ ᱨᱮ ᱢᱤᱫ ᱦᱚᱠᱟᱨ 10,000 ᱠᱟᱹᱣᱰᱤ ᱫᱷᱟᱹᱵᱤᱡ ᱵᱟᱝ ᱨᱩᱣᱟᱹᱲ ᱨᱤᱱ ᱮ ᱧᱟᱢ ᱫᱟᱲᱮᱭᱟᱜᱼᱟ ᱟᱨ ᱨᱤᱱ ᱚᱠᱛᱚ ᱡᱟᱹᱱᱤᱡ ᱮ ᱨᱩᱣᱟᱹᱲ ᱞᱮᱠᱷᱟᱱ ᱫᱚᱥᱟᱨ ᱫᱷᱟᱯ ᱨᱮ ᱟᱡ ᱫᱚ ᱟᱨᱦᱚᱸ 20,000 ᱴᱟᱠᱟ ᱫᱷᱟᱹᱵᱤᱡ ᱟᱨ ᱛᱮᱥᱟᱨ ᱫᱷᱟᱣ ᱨᱮᱫᱚ 50,000 ᱴᱟᱠᱟ ᱫᱷᱟᱹᱵᱤᱡ ᱨᱤᱱ ᱮ ᱧᱟᱢ ᱫᱟᱲᱮᱭᱟᱜᱼᱟ᱾ ᱡᱚᱛᱚ ᱠᱷᱚᱱ ᱞᱟᱹᱠᱛᱤᱭᱟᱱ ᱥᱟᱛᱟᱢ ᱫᱚ ᱦᱩᱭᱩᱜ ᱠᱟᱱᱟ ᱨᱤᱱ ᱪᱮᱛᱟᱱ ᱮᱭᱟᱭ ᱦᱟᱹᱴᱤᱧ ᱦᱟᱨ ᱛᱮ ᱥᱩᱫ ᱵᱷᱚᱨᱛᱩᱠᱤ ᱥᱮ ᱤᱱᱴᱟᱨᱮᱥᱴ ᱥᱟᱵᱥᱤᱰᱤ ᱥᱚᱨᱠᱟᱨ ᱥᱚᱨᱟᱥᱚᱨᱤ ᱜᱨᱟᱦᱚᱠᱟᱜ ᱵᱮᱝᱠ ᱮᱠᱟᱣᱩᱱᱴ ᱨᱮᱠᱚ ᱠᱩᱞᱟ᱾ ᱨᱤᱱ ᱯᱚᱨᱤᱥᱳᱫᱷ ᱞᱟᱹᱜᱤᱫ ᱰᱤᱡᱤᱴᱟᱞ ᱴᱨᱟᱱᱥᱮᱠᱥᱚᱱ ᱞᱮᱠᱷᱟᱱ ᱜᱮ ᱵᱟᱹᱲᱛᱤ ᱤᱱᱥᱮᱱᱴᱤᱵᱷ ᱦᱚᱸᱠᱚ ᱮᱢᱟ ᱠᱚᱣᱟ᱾ ᱵᱮᱝᱠ ᱟᱨ ᱰᱤᱡᱤᱴᱟᱞ ᱡᱚᱯᱲᱟᱣ᱾ ᱱᱚᱣᱟ ᱯᱟᱱᱛᱷᱟ ᱛᱟᱞᱟᱛᱮ ᱥᱴᱨᱤᱴ ᱵᱷᱮᱱᱰᱚᱨ ᱥᱩᱢᱩᱝ ᱨᱤᱱ ᱮᱢ ᱦᱩᱭᱩᱜ ᱠᱟᱱᱟ ᱮᱢᱚᱱ ᱫᱚ ᱵᱟᱝ, ᱟᱠᱚᱣᱟᱜ ᱟᱫᱷᱟᱨ, ᱵᱮᱝᱠ ᱮᱠᱟᱣᱩᱱᱴ ᱟᱨ ᱰᱤᱡᱤᱴᱟᱞ ᱯᱮᱢᱮᱱᱴ ᱥᱤᱥᱴᱮᱢ ᱥᱟᱶ ᱡᱚᱯᱲᱟᱣ ᱦᱩᱭᱩᱜ ᱠᱟᱱᱟ᱾ ᱚᱱᱟ ᱦᱚᱛᱮᱛᱮ ᱛᱮᱦᱮᱧ ᱩᱱᱠᱩ ᱫᱚ ᱰᱤᱡᱤᱴᱟᱞ ᱠᱟᱹᱣᱰᱤ ᱟᱹᱨᱤ ᱨᱮ ᱢᱤᱫ ᱦᱟᱹᱴᱤᱧ ᱠᱚ ᱦᱩᱭᱩᱜ ᱠᱟᱱᱟ᱾ ᱡᱚ ᱵᱟᱦᱟ ᱥᱮ ᱚᱨᱥᱚᱝ᱾ 2025 ᱨᱮᱱᱟᱜ ᱛᱟᱞᱟᱢᱟᱞᱟ ᱫᱷᱟᱹᱵᱤᱡ ᱥᱚᱨᱠᱟᱨᱤ ᱛᱚᱛᱛᱷᱚ ᱞᱮᱠᱟᱛᱮ ᱚᱱᱢᱟᱱ 45 ᱞᱟᱠᱷ ᱠᱷᱚᱱ ᱦᱚᱸ ᱡᱟᱹᱥᱛᱤ ᱥᱴᱨᱤᱴ ᱵᱷᱮᱱᱰᱚᱨ ᱱᱚᱣᱟ ᱯᱟᱱᱛᱷᱟ ᱨᱮᱱᱟᱜ ᱟᱣᱛᱟ ᱨᱮ ᱨᱤᱱ ᱠᱚ ᱧᱟᱢ ᱟᱠᱟᱫᱟ, ᱡᱟᱦᱟᱸ ᱨᱮᱱᱟᱜ ᱠᱟᱹᱣᱰᱤ ᱜᱚᱱᱚᱝ 5,000 ᱠᱳᱴᱤ ᱠᱷᱚᱱ ᱦᱚᱸ ᱡᱟᱹᱥᱛᱤ᱾ ᱟᱨ ᱱᱚᱣᱟ ᱛᱟᱞᱟᱛᱮ ᱟᱹᱰᱤ ᱥᱚᱝᱥᱟᱨ ᱟᱨᱦᱚᱸ ᱠᱟᱹᱣᱰᱤ ᱫᱟᱲᱮ ᱞᱮᱠᱟᱛᱮ ᱛᱤᱸᱜᱩ ᱠᱮᱴᱮᱡ ᱫᱟᱲᱮ ᱠᱟᱣᱫᱟ ᱠᱚ᱾ ᱟᱹᱰᱤ ᱟᱹᱰᱤ ᱟᱭᱢᱟ ᱦᱚᱲ ᱠᱚᱜᱮ ᱱᱚᱣᱟ ᱨᱤᱱ ᱵᱮᱵᱚᱦᱟᱨ ᱠᱟᱛᱮ ᱱᱤᱡᱮᱨᱟᱜ ᱫᱚᱠᱟᱱ ᱱᱟᱣᱟ ᱠᱟᱨᱛᱮ ᱠᱚ ᱛᱚᱨᱟᱣ ᱨᱟᱠᱟᱵ ᱟᱠᱟᱫᱟ᱾ ᱟᱹᱰᱤ ᱠᱚᱜᱮ ᱤ-ᱨᱤᱠᱥᱟ ᱵᱟᱝ ᱨᱮᱦᱚᱸ ᱡᱚᱢ ᱧᱩ ᱨᱮᱱᱟᱜ ᱵᱟᱹᱱᱤᱡ ᱠᱚ ᱮᱛᱚᱦᱚᱵ ᱟᱠᱟᱫᱟ᱾ ᱟᱵᱟᱨ ᱚᱠᱚᱭ ᱠᱚᱫᱚ ᱰᱤᱡᱤᱴᱟᱞ ᱯᱮᱢᱮᱱᱴ ᱵᱮᱵᱚᱦᱟᱨ ᱠᱟᱛᱮ ᱱᱤᱡᱮᱨᱟᱜ ᱟᱹᱠᱷᱨᱤᱧ ᱠᱚ ᱵᱟᱹᱲᱛᱤ ᱟᱠᱟᱫᱟ᱾ ᱛᱤᱸᱜᱩ ᱠᱮᱴᱮᱡ ᱨᱮᱱᱟᱜ ᱦᱟᱹᱴᱤᱧ ᱠᱚ᱾ ᱟᱛᱢᱚᱱᱤᱨᱵᱷᱚᱨ ᱵᱷᱟᱨᱚᱛ ᱥᱮ ᱥᱮᱞᱯᱷ ᱨᱤᱞᱟᱭᱮᱱᱴ ᱤᱱᱰᱤᱭᱟ ᱩᱫᱽᱜᱟᱹᱣ ᱛᱮ ᱦᱤᱥᱟᱹᱵ ᱞᱮᱠᱟᱛᱮ ᱱᱚᱣᱟ ᱯᱟᱱᱛᱷᱟ ᱛᱚᱨᱟᱣ ᱨᱟᱠᱟᱵ ᱟᱠᱟᱱᱟ᱾ ᱱᱚᱣᱟ ᱨᱮᱱᱟᱜ ᱟᱥᱚᱞ ᱢᱟᱱᱛᱟᱨ ᱜᱮ ᱜᱚᱲᱚ ᱥᱚᱯᱚᱦᱚᱫ ᱫᱚ ᱵᱟᱝ, ᱥᱩᱡᱳᱜᱽ ᱮᱢᱚᱜ᱾ ᱱᱚᱣᱟ ᱯᱟᱱᱛᱷᱟ ᱫᱚ ᱚᱠᱚᱭ ᱜᱮ ᱵᱤᱱ ᱜᱚᱱᱚᱝ ᱛᱮᱫᱚ ᱠᱟᱹᱣᱰᱤ ᱵᱟᱝ ᱠᱚ ᱮᱢᱟ ᱠᱚᱣᱟ, ᱵᱚᱨᱪᱚᱢ ᱥᱩᱡᱳᱜᱽ ᱠᱚ ᱮᱢᱟ ᱠᱚᱣᱟ, ᱡᱟᱦᱟᱸᱛᱮ ᱢᱤᱫᱴᱟᱝ ᱥᱮ ᱢᱤᱫ ᱠᱟᱹᱢᱤ ᱡᱚᱝ ᱦᱚᱲ ᱱᱤᱡᱮᱨᱟᱜ ᱩᱫᱽᱜᱟᱹᱨ ᱫᱟᱜ ᱡᱚᱨᱚ ᱠᱟᱛᱮ ᱱᱤᱡᱮᱨᱟᱜ ᱡᱤᱭᱚᱱᱮ ᱟᱹᱨᱩᱯᱷᱮᱨᱟᱣ ᱫᱟᱲᱮᱭᱟᱜᱼᱟ᱾ ᱯᱚᱥᱪᱤᱢ ᱵᱚᱝᱜᱚ ᱯᱚᱱᱚᱛ ᱨᱮᱱᱟᱜ ᱵᱷᱩᱢᱤᱠᱟ᱾ ᱯᱚᱪᱷᱤᱢ ᱵᱟᱝᱞᱟ ᱨᱮᱱᱟᱜ ᱠᱳᱞᱠᱟᱛᱟ, ᱦᱟᱣᱲᱟ, ᱟᱥᱟᱱᱥᱳᱞ, ᱫᱩᱨᱜᱟᱯᱩᱨ ᱞᱮᱠᱟᱱ ᱥᱚᱦᱚᱨ ᱱᱟᱜᱟᱨ ᱨᱮ ᱱᱚᱣᱟ ᱯᱟᱱᱛᱷᱟ ᱟᱣᱛᱟᱨᱮ ᱦᱟᱡᱟᱨ ᱦᱟᱡᱟᱨ ᱥᱴᱨᱤᱴ ᱵᱷᱮᱱᱰᱚᱨ ᱱᱤᱭᱟᱹ ᱢᱩᱫᱽ ᱨᱮᱜᱮ ᱨᱤᱱ ᱠᱚ ᱧᱟᱢ ᱟᱠᱟᱫᱟ ᱟᱨ ᱯᱚᱱᱚᱛ ᱨᱮᱱᱟᱜ ᱟᱭᱢᱟ ᱯᱳᱣᱨᱚᱥᱚᱵᱷᱟ ᱟᱨ ᱱᱟᱜᱟᱨ ᱞᱟᱦᱟᱱᱛᱤ ᱫᱚᱯᱛᱚᱨ ᱱᱚᱣᱟ ᱠᱟᱹᱢᱤ ᱥᱟᱶ ᱡᱚᱯᱲᱟᱣ ᱢᱮᱱᱟᱜ ᱠᱚᱣᱟ᱾ ᱱᱟᱦᱟᱜ ᱨᱮᱱᱟᱜ ᱚᱨᱥᱚᱝ᱾ PMSVANidhi scheme ᱨᱮᱱᱟᱜ ᱵᱤᱥᱮᱥ ᱫᱤᱠ ᱜᱮ ᱦᱩᱭᱩᱜ ᱠᱟᱱᱟ ᱯᱩᱨᱟᱹ ᱯᱨᱚᱠᱨᱤᱭᱟ ᱜᱮ ᱚᱱᱞᱟᱭᱤᱱ ᱵᱮᱥ ᱛᱮ᱾ www.pmsvanidhi.mohua.gov.in, www.pmsvanidhi.mohua.government.in portal ᱛᱟᱞᱟᱛᱮ ᱫᱚᱨᱠᱷᱟᱥᱛᱚ ᱦᱩᱭᱩᱜᱼᱟ᱾ ᱚᱱᱟ ᱵᱮᱜᱚᱨ ᱦᱚᱸ ᱢᱳᱵᱟᱭᱤᱞ ᱮᱯ ᱠᱷᱚᱱ ᱦᱚᱸ ᱥᱴᱨᱤᱴ ᱵᱷᱮᱱᱰᱚᱨ ᱠᱚᱫᱚ ᱟᱠᱚᱣᱟᱜ ᱨᱤᱱ ᱨᱮᱱᱟᱜ ᱛᱚᱛᱛᱷᱚ, EMI ᱟᱨ ᱵᱷᱚᱨᱛᱩᱠᱤ ᱞᱮᱠᱟᱱᱟᱜ ᱛᱚᱛᱛᱷᱚ ᱠᱚ ᱵᱟᱲᱟᱭ ᱜᱟᱱᱚᱜᱼᱟ᱾ ᱢᱩᱪᱟᱹᱫ ᱨᱮ ᱞᱟᱹᱭ ᱜᱟᱱᱚᱜᱼᱟ, ᱱᱚᱣᱟ ᱯᱟᱱᱛᱷᱟ ᱛᱟᱞᱟᱛᱮ ᱠᱷᱟᱹᱞᱤ ᱠᱟᱹᱣᱰᱤ ᱥᱚᱯᱚᱦᱚᱫ ᱫᱚ ᱵᱟᱝ, ᱱᱚᱣᱟ ᱫᱚ ᱢᱤᱫ ᱥᱚᱢᱟᱡᱽ ᱵᱚᱱᱚᱫᱚᱞ ᱨᱮᱱᱟᱜ ᱪᱤᱱᱦᱟᱹ ᱜᱮ᱾ ᱡᱟᱦᱟᱸᱭ ᱠᱚ ᱩᱱᱫᱤᱱ ᱵᱮᱜᱚᱨ ᱚᱱᱩᱥᱴᱷᱟᱱ ᱛᱟᱞᱟ ᱛᱮᱠᱚ ᱠᱟᱹᱣᱰᱤ ᱨᱮᱱᱟᱜ ᱢᱤᱫ ᱦᱟᱹᱴᱤᱧ ᱜᱮ ᱛᱟᱦᱮᱸ ᱠᱟᱱᱟ, ᱩᱱᱠᱩ ᱛᱮᱦᱮᱧ ᱟᱥᱚᱞ ᱠᱟᱹᱣᱰᱤ ᱟᱹᱨᱤ ᱨᱮᱠᱚ ᱡᱩᱲᱟᱹᱣ ᱥᱟᱹᱨᱤᱭᱮᱱᱟ ᱥᱮᱠᱚ ᱡᱚᱯᱲᱟᱣᱮᱱᱟ᱾ ᱱᱚᱣᱟ ᱩᱫᱽᱜᱟᱹᱣ ᱜᱮ ᱯᱨᱚᱢᱟᱱᱟᱭ ᱥᱚᱨᱠᱟᱨᱟᱜ ᱠᱟᱹᱴᱤᱡ ᱜᱚᱲᱚ ᱥᱚᱯᱚᱦᱚᱫ ᱟᱨ ᱫᱤᱥᱩᱣᱟᱹ ᱢᱟᱱᱣᱟ ᱠᱚ ᱥᱟᱹᱨᱤᱜᱮ ᱢᱤᱫ ᱥᱚᱢᱟᱡᱽ ᱛᱚᱨᱟᱣ ᱨᱟᱠᱟᱵ ᱠᱚ ᱫᱟᱲᱮᱭᱟᱜᱼᱟ᱾ ᱞᱟᱹᱭ ᱜᱟᱱᱚᱜᱼᱟ, ᱢᱤᱫᱴᱟᱝ ᱡᱟᱹᱛᱤᱭᱟᱜ ᱩᱱ ᱨᱮᱜᱮ ᱫᱟᱲᱮ ᱦᱩᱭᱩᱜᱼᱟ, ᱡᱚᱠᱷᱚᱱ ᱥᱚᱢᱟᱡᱽ ᱨᱮᱱ ᱥᱟᱱᱟᱢ ᱢᱟᱱᱣᱟ ᱠᱚ ᱜᱮ ᱟᱛᱢᱚᱱᱤᱨᱵᱷᱚᱨ ᱥᱮ ᱱᱤᱡᱮ ᱛᱮᱠᱚ ᱛᱤᱸᱜᱩ ᱠᱮᱴᱮᱡ ᱨᱮᱱᱟᱜ ᱪᱤᱢᱟᱹᱫ ᱠᱚ ᱧᱟᱢᱟ᱾ ᱟᱨ ᱯᱨᱚᱫᱷᱟᱱ ᱢᱚᱱᱛᱨᱤ ᱥᱴᱨᱤᱴ ᱵᱷᱮᱱᱰᱚᱨ ᱟᱛᱢᱚᱱᱤᱨᱵᱷᱚᱨ ᱯᱨᱚᱠᱚᱞᱯᱚ ᱫᱚ ᱱᱚᱛᱮ ᱜᱮ ᱟᱵᱚᱭ ᱟᱹᱭᱩᱨ ᱤᱫᱤᱭᱮᱫ ᱵᱚᱱᱟ᱾ ᱨᱤᱱ ᱥᱳᱫᱷ ᱞᱟᱹᱜᱤᱫ ᱰᱤᱡᱤᱴᱟᱞ ᱴᱨᱟᱱᱡᱮᱠᱥᱚᱱ ᱞᱮᱠᱷᱟᱱ ᱜᱮ ᱵᱟᱹᱲᱛᱤ ᱤᱱᱥᱮᱱᱴᱤᱵᱷ ᱦᱚᱸᱠᱚ ᱮᱢᱟ ᱠᱚᱣᱟ᱾ ᱰᱤᱡᱤᱴᱟᱞ ᱴᱨᱟᱱᱡᱮᱠᱥᱚᱱ᱾ ᱢᱤᱫᱴᱟᱝ ᱡᱟᱹᱛᱤᱭᱟᱜ ᱩᱱ ᱨᱮᱜᱮ ᱫᱟᱲᱮ ᱦᱩᱭᱩᱜᱼᱟ, ᱡᱚᱠᱷᱚᱱ ᱥᱚᱢᱟᱡᱽ ᱨᱮᱱ ᱥᱟᱱᱟᱢ ᱢᱟᱱᱣᱟ ᱠᱚ ᱜᱮ ᱟᱛᱢᱚᱱᱤᱨᱵᱷᱚᱨ ᱥᱮ ᱱᱤᱡᱮ ᱛᱮᱠᱚ ᱛᱤᱸᱜᱩ ᱠᱮᱴᱮᱡ ᱨᱮᱱᱟᱜ ᱪᱤᱢᱟᱹᱫ ᱠᱚ ᱧᱟᱢᱟ᱾ ᱟᱨ ᱯᱨᱚᱫᱷᱟᱱ ᱢᱚᱱᱛᱨᱤ ᱥᱴᱨᱤᱴ ᱵᱷᱮᱱᱰᱚᱨ ᱟᱛᱢᱚᱱᱤᱨᱵᱷᱚᱨ ᱯᱨᱚᱠᱚᱞᱯᱚ ᱫᱚ ᱱᱚᱛᱮ ᱜᱮ ᱟᱵᱚᱭ ᱟᱹᱭᱩᱨ ᱤᱫᱤᱭᱮᱫ ᱵᱚᱱᱟ᱾ ᱨᱤᱱ ᱥᱳᱫᱷ ᱞᱟᱹᱜᱤᱫ ᱰᱤᱡᱤᱴᱟᱞ ᱴᱨᱟᱱᱡᱮᱠᱥᱚᱱ ᱞᱮᱠᱷᱟᱱ ᱜᱮ ᱵᱟᱹᱲᱛᱤ ᱤᱱᱥᱮᱱᱴᱤᱵᱷ ᱦᱚᱸᱠᱚ ᱮᱢᱟ ᱠᱚᱣᱟ᱾ ᱰᱤᱡᱤᱴᱟᱞ ᱴᱨᱟᱱᱡᱮᱠᱥᱚᱱ᱾ ᱢᱤᱫᱴᱟᱝ ᱡᱟᱹᱛᱤᱭᱟᱜ ᱩᱱ ᱨᱮᱜᱮ ᱫᱟᱲᱮ ᱦᱩᱭᱩᱜᱼᱟ, ᱡᱚᱠᱷᱚᱱ ᱥᱚᱢᱟᱡᱽ ᱨᱮᱱ ᱥᱟᱱᱟᱢ ᱢᱟᱱᱣᱟ ᱠᱚ ᱜᱮ ᱟᱛᱢᱚᱱᱤᱨᱵᱷᱚᱨ ᱥᱮ ᱱᱤᱡᱮ ᱛᱮᱠᱚ ᱛᱤᱸᱜᱩ ᱠᱮᱴᱮᱡ ᱨᱮᱱᱟᱜ ᱪᱤᱢᱟᱹᱫ ᱠᱚ ᱧᱟᱢᱟ᱾ ᱟᱨ ᱯᱨᱚᱫᱷᱟᱱ ᱢᱚᱱᱛᱨᱤ ᱥᱴᱨᱤᱴ ᱵᱷᱮᱱᱰᱚᱨ ᱟᱛᱢᱚᱱᱤᱨᱵᱷᱚᱨ ᱯᱨᱚᱠᱚᱞᱯᱚ ᱫᱚ ᱱᱚᱛᱮ ᱜᱮ ᱟᱵᱚᱭ ᱟᱹᱭᱩᱨ ᱤᱫᱤᱭᱮᱫ ᱵᱚᱱᱟ᱾ ᱨᱤᱱ ᱥᱳᱫᱷ ᱞᱟᱹᱜᱤᱫ ᱰᱤᱡᱤᱴᱟᱞ ᱴᱨᱟᱱᱡᱮᱠᱥᱚᱱ ᱞᱮᱠᱷᱟᱱ ᱜᱮ ᱵᱟᱹᱲᱛᱤ ᱤᱱᱥᱮᱱᱴᱤᱵᱷ ᱦᱚᱸᱠᱚ ᱮᱢᱟ ᱠᱚᱣᱟ᱾ ᱰᱤᱡᱤᱴᱟᱞ ᱴᱨᱟᱱᱡᱮᱠᱥᱚᱱ᱾ ᱢᱤᱫᱴᱟᱝ ᱡᱟᱹᱛᱤᱭᱟᱜ ᱩᱱ ᱨᱮᱜᱮ ᱫᱟᱲᱮ ᱦᱩᱭᱩᱜᱼᱟ, ᱡᱚᱠᱷᱚᱱ ᱥᱚᱢᱟᱡᱽ ᱨᱮᱱ ᱥᱟᱱᱟᱢ ᱢᱟᱱᱣᱟ ᱠᱚ ᱜᱮ ᱟᱛᱢᱚᱱᱤᱨᱵᱷᱚᱨ ᱥᱮ ᱱᱤᱡᱮ ᱛᱮᱠᱚ ᱛᱤᱸᱜᱩ ᱠᱮᱴᱮᱡ ᱨᱮᱱᱟᱜ ᱪᱤᱢᱟᱹᱫ ᱠᱚ ᱧᱟᱢᱟ᱾ ᱟᱨ ᱯᱨᱚᱫᱷᱟᱱ ᱢᱚᱱᱛᱨᱤ ᱥᱴᱨᱤᱴ ᱵᱷᱮᱱᱰᱚᱨ ᱟᱛᱢᱚᱱᱤᱨᱵᱷᱚᱨ ᱯᱨᱚᱠᱚᱞᱯᱚ ᱫᱚ ᱱᱚᱛᱮ ᱜᱮ ᱟᱵᱚᱭ ᱟᱹᱭᱩᱨ ᱤᱫᱤᱭᱮᱫ ᱵᱚᱱᱟ᱾ ᱨᱤᱱ ᱥᱳᱫᱷ ᱞᱟᱹᱜᱤᱫ ᱰᱤᱡᱤᱴᱟᱞ ᱴᱨᱟᱱᱡᱮᱠᱥᱚᱱ ᱞᱮᱠᱷᱟᱱ ᱜᱮ ᱵᱟᱹᱲᱛᱤ ᱤᱱᱥᱮᱱᱴᱤᱵᱷ ᱦᱚᱸᱠᱚ ᱮᱢᱟ ᱠᱚᱣᱟ᱾ ᱰᱤᱡᱤᱴᱟᱞ ᱴᱨᱟᱱᱡᱮᱠᱥᱚᱱ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱛᱟᱦᱮᱸ ᱞᱮᱱᱟ ᱠᱚᱨᱚᱱ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱟᱨᱟᱢ ᱥᱮᱨᱮᱧ᱾ ᱥᱮᱨᱮᱧ ᱮᱫᱟ ᱠᱚ ᱪᱚᱱᱫᱨᱚ ᱢᱩᱨᱢᱩ ᱟᱨ ᱥᱟᱶᱛᱮᱱ ᱠᱚ᱾ ᱥᱮᱨᱮᱧ ᱨᱮᱫᱚ ᱢᱚᱦᱮᱱᱫᱨᱚ ᱦᱮᱢᱵᱨᱚᱢ ᱟᱨ ᱨᱟᱢᱫᱟᱥ ᱦᱟᱸᱥᱫᱟ᱾ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱚᱦᱮᱱᱫᱨᱚ ᱦᱮᱢᱵᱨᱚᱢ ᱟᱨ ᱨᱟᱢᱫᱟᱥ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾